ᱳᱰᱤᱥᱟ ᱨᱮ ᱚᱞ ᱪᱤᱠᱤ ᱵᱤᱱᱤᱰ ᱟᱨ ᱵᱟᱝᱢᱟ ᱥᱤᱛᱩᱝ ᱠᱷᱮᱯ ᱵᱤᱱᱤᱰ ᱦᱩᱭ ᱥᱟᱹᱛ ᱟᱠᱟᱱᱟ, ᱡᱟᱦᱟᱸ ᱫᱚ ᱥᱟᱱᱛᱟᱲᱤ ᱵᱷᱟᱥᱟ ᱚᱞ ᱪᱤᱠᱤ ᱛᱮ᱾ ᱟᱨ ᱚᱱᱠᱟ ᱞᱮᱠᱟ ᱛᱮᱜᱮ ᱠᱤᱧᱡᱷᱤᱨ ᱡᱟᱠᱟᱛ ᱨᱮᱦᱚᱸ ᱯᱩᱨᱟᱹ ᱵᱤᱱᱤᱰ ᱠᱚ ᱮᱢ ᱟᱠᱟᱫᱼᱟ᱾ ᱟᱨ ᱱᱚᱣᱟ ᱪᱤᱛᱟᱹᱨ ᱡᱟᱦᱟᱸ ᱵᱚᱱ ᱧᱮᱞᱮᱜᱼᱟ, ᱱᱚᱣᱟ ᱫᱚ ᱯᱤᱝᱜᱩ ᱯᱟᱴᱟᱬᱟ ᱟᱹᱛᱩ ᱨᱮᱱᱟᱝ ᱟᱨ ᱵᱟᱝᱢᱟ ᱠᱤᱧᱡᱷᱤᱨ ᱦᱚᱱᱚᱛ ᱥᱟᱦᱟᱨᱯᱚᱲᱟ ᱵᱚᱱᱚᱛ ᱨᱮᱱᱟᱝ ᱯᱤᱝᱜᱩ ᱯᱟᱴᱟᱬᱟ ᱟᱹᱛᱩ᱾ ᱱᱚᱰᱮ ᱦᱚᱸ 59 ᱜᱤᱫᱟᱹᱨ ᱵᱤᱱᱤᱰ ᱠᱚ ᱮᱢ ᱞᱮᱜᱼᱟ᱾ ᱢᱮᱱᱠᱷᱟᱱ ᱱᱚᱝᱠᱟ ᱜᱮ ᱯᱩᱨᱟᱹ ᱠᱤᱧᱡᱷᱤᱨ ᱡᱟᱠᱟᱛ ᱨᱮ 25-30ᱴᱤ ᱥᱮᱱᱴᱚᱨ ᱠᱟᱛᱮᱫ ᱵᱤᱱᱤᱰ ᱠᱚ ᱮᱢ ᱟᱠᱟᱫ 1295 ᱜᱤᱫᱟᱹᱨ᱾ ᱟᱨ ᱱᱮᱥ ᱱᱚᱣᱟ 1295 ᱜᱤᱫᱟᱹᱨ ᱵᱤᱱᱤᱰ ᱠᱚ ᱮᱢ ᱟᱠᱟᱫᱼᱟ ᱢᱮᱱᱛᱮ ᱯᱩᱨᱟᱹ ᱵᱟᱰᱟᱭ ᱧᱟᱢ ᱟᱠᱟᱱᱟ᱾ ᱟᱨ ᱱᱚᱣᱟ ᱵᱤᱱᱤᱰ ᱨᱮ ᱡᱮᱛᱮ ᱠᱷᱚᱱ ᱵᱤᱥᱛᱤ ᱠᱚ ᱮᱢ ᱞᱮᱜᱼᱟ ᱠᱤᱧᱡᱷᱤᱨ ᱡᱟᱠᱟᱛ ᱨᱮ, ᱡᱟᱦᱟᱸ ᱫᱚ ᱵᱩᱨᱜᱟᱹ ᱟᱹᱛᱩ ᱨᱮ ᱚᱞ ᱤᱛᱩᱱ ᱟᱥᱲᱟ ᱡᱟᱦᱟᱸ ᱢᱮᱱᱟᱜᱼᱟ, ᱚᱱᱟ ᱟᱥᱲᱟ ᱨᱮᱜᱮ 89 ᱜᱤᱫᱟᱹᱨ ᱵᱤᱱᱤᱰ ᱠᱚ ᱮᱢ ᱞᱮᱜᱼᱟ᱾ ᱚᱱᱟ ᱛᱟᱭᱚᱢ ᱵᱟᱹᱵᱽᱱᱤᱯᱟᱲ ᱟᱹᱛᱩ ᱨᱮᱦᱚᱸ 84 ᱜᱤᱫᱟᱹᱨ ᱵᱤᱱᱤᱰ ᱠᱚ ᱮᱢ ᱟᱠᱟᱫᱼᱟ᱾ ᱤᱱᱟᱹ ᱛᱟᱭᱚᱢ ᱡᱟᱦᱟᱸ ᱫᱚ ᱜᱩᱲ ᱥᱤᱸᱜᱟᱹ ᱟᱨ ᱠᱷᱤᱲᱤᱭᱟᱹ ᱴᱤᱯᱩ ᱢᱮᱥᱟ ᱠᱟᱛᱮᱫ 72 ᱜᱤᱫᱟᱹᱨ ᱠᱚ ᱮᱢ ᱟᱠᱟᱫᱼᱟ᱾ ᱚᱱᱠᱟᱜᱮ ᱱᱟᱛᱮ ᱪᱮᱛᱟᱱ ᱠᱤᱧᱡᱷᱤᱨ ᱥᱮᱫ ᱡᱟᱦᱟᱸ ᱫᱚ ᱠᱟᱸᱰᱨᱟᱯᱩᱥ ᱟᱹᱛᱩ ᱨᱮᱦᱚᱸ 56 ᱜᱤᱫᱟᱹᱨ ᱠᱚ ᱮᱢ ᱞᱮᱜᱼᱟ᱾ ᱚᱱᱠᱟᱜᱮ ᱥᱤᱞᱥᱩᱣᱟ ᱟᱹᱛᱩ, ᱡᱟᱦᱟᱸ ᱫᱚ ᱪᱮᱛᱟᱱ ᱠᱤᱧᱡᱷᱤᱨ ᱨᱮᱱᱟᱝ ᱥᱤᱞᱥᱩᱣᱟ ᱟᱹᱛᱩ ᱨᱮᱦᱚᱸ 53 ᱜᱤᱫᱟᱹᱨ ᱵᱤᱱᱤᱰ ᱠᱚ ᱮᱢ ᱟᱠᱟᱫᱼᱟ᱾ ᱟᱨ ᱱᱚᱝᱠᱟ ᱜᱮ 25-30ᱴᱤ ᱥᱮᱱᱴᱚᱨ ᱠᱟᱛᱮᱫ ᱡᱟᱦᱟᱸ ᱫᱚ 1295ᱴᱤ ᱜᱤᱫᱟᱹᱨ ᱱᱮᱥᱟᱜ ᱥᱤᱛᱩᱝ ᱠᱷᱮᱯ ᱵᱤᱱᱤᱰ ᱠᱚ ᱮᱢ ᱟᱠᱟᱫᱼᱟ ᱟᱨ ᱵᱟᱝᱢᱟ ᱚᱞ ᱪᱤᱠᱤ ᱛᱮ ᱵᱤᱱᱤᱰ ᱠᱚ ᱮᱢ ᱟᱠᱟᱫᱼᱟ, ᱚᱱᱟ ᱦᱚᱸ ᱟᱞᱟᱜᱽ ᱵᱳᱨᱰ ᱦᱚᱛᱮᱡ ᱛᱮ᱾ ᱡᱟᱦᱟᱸ ᱵᱳᱨᱰ ᱫᱚ ᱛᱟᱦᱮᱸ ᱠᱟᱱᱟ ᱟᱥᱮᱠᱟ ᱵᱳᱨᱰ ᱦᱚᱛᱮᱡ ᱛᱮᱦᱚᱸ ᱟᱨ ᱮᱠᱟᱰᱮᱢᱤ ᱵᱳᱨᱰ ᱦᱚᱛᱮᱡ ᱛᱮᱦᱚᱸ ᱟᱨ TCS board ᱟᱨ ᱵᱟᱝᱢᱟ ᱴᱟᱴᱟ ᱯᱷᱟᱣᱩᱱᱰᱮᱥᱚᱱᱟᱜ ᱡᱟᱦᱟᱸ ᱚᱞ ᱪᱤᱠᱤ ᱥᱮᱪᱮᱫ ᱮ ᱪᱟᱹᱞᱩ ᱟᱠᱟᱫ, ᱚᱱᱟ ᱵᱳᱨᱰ ᱦᱚᱛᱮᱡ ᱛᱮᱦᱚᱸ ᱟᱭᱢᱟ ᱜᱟᱱ ᱜᱤᱫᱟᱹᱨ ᱠᱚ ᱮᱢ ᱟᱠᱟᱫᱼᱟ᱾ ᱢᱮᱱᱠᱷᱟᱱ ᱱᱚᱣᱟ 1295 ᱵᱷᱤᱛᱤᱨ ᱠᱷᱚᱱ ᱠᱩᱲᱤ ᱜᱤᱫᱽᱨᱟᱹ ᱜᱮ ᱵᱤᱥᱛᱤ ᱠᱚ ᱧᱮᱞ ᱧᱟᱢ ᱞᱮᱱᱟ᱾ ᱟᱨ ᱵᱟᱝᱢᱟ 800 ᱜᱟᱱ ᱠᱩᱲᱤ ᱜᱤᱫᱽᱨᱟᱹ ᱜᱮ ᱱᱮᱥ ᱵᱤᱱᱤᱰ ᱠᱚ ᱮᱢ ᱟᱠᱟᱫᱼᱟ᱾ ᱵᱟᱲᱟᱭ ᱧᱟᱢᱚᱜ ᱠᱟᱱᱟ ᱫᱚ ᱪᱟᱞᱟᱣᱮᱱ ᱥᱮᱨᱢᱟ ᱡᱟᱦᱟᱸ ᱫᱚ 500 ᱠᱷᱚᱱ 700 ᱜᱟᱱ ᱜᱤᱫᱟᱹᱨ ᱜᱮ ᱵᱤᱱᱤᱰ ᱠᱚ ᱮᱢ ᱞᱮᱜᱼᱟ ᱯᱩᱨᱟᱹ ᱠᱮᱧᱡᱷᱤᱨ ᱡᱟᱠᱟᱛ ᱨᱮ, ᱢᱮᱱᱠᱷᱟᱱ ᱱᱮᱥ ᱚᱱᱟ 1295 ᱨᱮ ᱥᱮᱴᱮᱨ ᱟᱠᱟᱱᱟ᱾ ᱫᱮᱞᱟ ᱵᱚᱱ ᱛᱚᱵᱮ ᱱᱚᱣᱟ ᱵᱤᱱᱤᱰ ᱤᱫᱤ ᱠᱟᱛᱮᱫ ᱜᱚᱢᱠᱮ ᱠᱚ ᱪᱮᱫ ᱠᱚ ᱢᱮᱱᱮᱜᱼᱟ ᱟᱨ ᱩᱱᱠᱩ ᱯᱟᱹᱴᱷᱩᱣᱟᱹ ᱜᱤᱫᱟᱹᱨ ᱠᱚ ᱪᱮᱫ ᱠᱚ ᱢᱮᱱᱮᱜᱼᱟ, ᱚᱱᱟ ᱵᱚᱱ ᱟᱸᱡᱚᱢᱟ᱾ ᱢᱟᱹᱱᱢᱤ ᱢᱚᱱᱮ ᱨᱮ, ᱢᱟᱹᱱᱢᱤ ᱛᱟᱞᱟᱨᱮ ᱚᱞ ᱫᱚᱭ ᱯᱟᱥᱱᱟᱣ ᱞᱮᱜᱼᱟ᱾ ᱛᱚᱵᱮ ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱣᱟ ᱠᱷᱟᱹᱛᱤᱨ ᱡᱮ ᱛᱮᱦᱮᱧ ᱠᱤᱧᱡᱷᱤᱨ ᱫᱤᱥᱚᱢ ᱨᱮ ᱟᱹᱰᱤ ᱟᱭᱢᱟᱱ ᱜᱤᱫᱽᱨᱟᱹ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱚᱰᱚᱠ ᱟᱠᱟᱫ ᱚᱞ ᱥᱠᱨᱤᱯᱴ ᱚᱞ ᱪᱤᱠᱤ ᱛᱮ ᱵᱤᱱᱤᱰ ᱠᱚ ᱮᱢᱮᱜᱼᱟ᱾ ᱟᱫᱚ ᱚᱱᱟ ᱵᱤᱱᱤᱰ ᱜᱮ ᱛᱮᱦᱮᱧ ᱫᱤᱥᱚᱢ ᱦᱚᱲ ᱠᱚ ᱛᱟᱞᱟᱨᱮ ᱟᱵᱚ ᱠᱚᱣᱟᱜ ᱢᱤᱫᱚᱜ ᱨᱮᱱᱟᱝ ᱢᱤᱫᱴᱟᱝ ᱩᱭᱦᱟᱹᱨ ᱫᱟᱲᱮ ᱟᱹᱜᱩᱭᱟᱭ ᱢᱮᱱᱛᱮ ᱟᱹᱞᱤᱧ ᱟᱥᱚᱜ ᱠᱟᱱᱟ᱾ ᱛᱚᱵᱮ ᱫᱤᱱ ᱠᱟᱞᱚᱢ ᱫᱚ ᱱᱚᱣᱟ ᱚᱞ ᱪᱤᱠᱤ ᱛᱮ ᱵᱤᱱᱤᱰ 500 ᱠᱷᱚᱱ 700 ᱜᱤᱫᱽᱨᱟᱹ ᱠᱚ ᱮᱢ ᱞᱮᱜᱼᱟ᱾ ᱤᱠᱷᱟᱹᱱ ᱱᱮᱥ ᱫᱚ ᱱᱚᱣᱟ ᱥᱤᱛᱩᱝ ᱠᱷᱮᱯ ᱵᱤᱱᱤᱰ ᱨᱮ ᱟᱹᱰᱤ ᱟᱭᱢᱟᱱ, ᱢᱮᱱᱫᱚ 1295ᱴᱤ ᱜᱤᱫᱽᱨᱟᱹ ᱠᱚ ᱮᱢ ᱟᱠᱟᱜᱼᱟ ᱱᱚᱣᱟ ᱠᱮᱣᱚᱱᱡᱷᱚᱨ ᱡᱤᱞᱟᱹ ᱡᱟᱠᱟᱛ ᱨᱮ᱾ ᱟᱫᱚ ᱱᱚᱰᱮ ᱧᱮᱞ ᱢᱟ, ᱟᱹᱰᱤ ᱟᱭᱢᱟᱱ ᱜᱟᱶᱛᱟ ᱠᱚ ᱪᱷᱩᱴᱟᱹᱣ ᱟᱠᱟᱱᱟ᱾ ᱛᱚᱵᱮ ᱵᱟᱹᱲᱤᱡ ᱢᱟ ᱚᱠᱚᱭ ᱦᱚᱸ ᱵᱟᱵᱚᱱ ᱢᱮᱱᱟ, ᱟᱭᱥᱮᱠ ᱦᱩᱭᱮᱱ, ᱮᱠᱟᱰᱮᱢᱤ ᱦᱩᱭᱮᱱ, TCS ᱦᱩᱭᱮᱱ, ᱟᱨ ᱵᱟᱝᱠᱷᱟᱱ ᱟᱥᱮᱠᱟ ᱦᱩᱭᱮᱱ᱾ ᱟᱫᱚ ᱱᱩᱠᱩ ᱜᱟᱶᱛᱟ ᱠᱚ ᱡᱟᱦᱳ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ ᱜᱤᱫᱽᱨᱟᱹ ᱠᱚ ᱥᱮᱪᱮᱫ ᱠᱚ ᱞᱟᱹᱜᱤᱫ ᱛᱮ᱾ ᱪᱮᱫᱟᱜ ᱪᱮ ᱢᱟᱲᱟᱝ ᱨᱮ ᱦᱤᱡᱩᱜ ᱠᱟᱱ 2025 ᱥᱟᱞ ᱨᱮ ᱜᱩᱨᱩ ᱜᱚᱢᱠᱮ ᱛᱤᱠᱤᱱ ᱚᱞ ᱪᱤᱠᱤ ᱚᱰᱚᱠ ᱨᱮᱭᱟᱜ ᱡᱚ 100 ᱥᱮᱨᱢᱟ ᱥᱮᱴᱮᱨᱚᱜ ᱠᱟᱱᱟ, ᱚᱱᱟ 100 ᱥᱮᱨᱢᱟ ᱨᱮᱭᱟᱜ ᱚᱞ ᱪᱤᱠᱤ ᱡᱚᱥ ᱢᱤᱥᱚᱱ ᱪᱮᱫ ᱞᱮᱠᱟᱛᱮ ᱯᱩᱨᱟᱹᱜᱼᱟ, ᱱᱚᱣᱟ ᱡᱚᱛᱚ ᱦᱚᱲᱟᱜ ᱠᱩᱨᱩᱢᱩᱴᱩ ᱛᱟᱦᱮᱱ ᱠᱟᱱᱟ᱾ ᱛᱚᱵᱮ ᱛᱮᱦᱮᱧ ᱱᱚᱣᱟ ᱟᱱᱚᱱᱫᱚᱯᱩᱨ ᱡᱳᱱ BO ᱟᱥᱮᱠᱟ ᱯᱟᱦᱴᱟ ᱠᱷᱚᱱ ᱦᱚᱸ ᱟᱹᱰᱤ ᱟᱭᱢᱟᱱ ᱟᱥᱲᱟ ᱠᱚ ᱵᱮᱨᱮᱫ ᱠᱟᱛᱮᱫ ᱵᱤᱱᱤᱰ ᱠᱚᱵᱚᱱ ᱮᱢ ᱦᱚᱪᱚ ᱟᱠᱟᱫ ᱠᱚᱣᱟ᱾ ᱛᱚᱵᱮ ᱱᱚᱰᱮ ᱤᱧ ᱡᱚᱛᱚ ᱜᱟᱶᱛᱟ ᱜᱤᱧ ᱱᱮᱦᱚᱨ ᱵᱚᱱᱟ, ᱡᱟᱦᱟᱸ ᱛᱤᱱᱟᱹᱜ ᱜᱟᱶᱛᱟ ᱵᱮᱨᱮᱫ ᱟᱠᱟᱱᱟ, ᱡᱚᱛᱚ ᱦᱚᱲ ᱜᱮᱵᱚ ᱪᱷᱩᱴᱟᱹᱣ ᱟᱠᱟᱱᱟ ᱜᱤᱫᱽᱨᱟᱹ ᱠᱚ ᱪᱮᱫ ᱞᱮᱠᱟᱛᱮ ᱚᱞ ᱪᱤᱠᱤ ᱛᱮᱠᱚ ᱥᱮᱪᱮᱫᱚᱜᱼᱟ ᱟᱨ ᱪᱮᱫ ᱞᱮᱠᱟᱛᱮ ᱢᱤᱥᱚᱱ ᱡᱚᱥ ᱚᱞ ᱪᱤᱠᱤ ᱜᱮᱞᱮ ᱵᱤᱞᱤᱜᱼᱟ᱾ ᱟᱹᱰᱤ ᱥᱟᱨᱦᱟᱣᱱᱟ ᱨᱮᱱᱟᱝ ᱠᱟᱛᱷᱟ ᱠᱟᱱᱟ᱾ ᱟᱫᱚ ᱱᱤᱱᱟᱹᱜ ᱤᱧ ᱱᱮᱦᱚᱨ ᱵᱚᱱᱟ, ᱡᱟᱦᱟᱸᱭ ᱜᱤᱫᱽᱨᱟᱹ ᱠᱚᱵᱚᱱ ᱥᱮᱪᱮᱫ ᱦᱚᱪᱚᱭᱮᱫ ᱠᱚᱣᱟ, ᱡᱮᱢᱚᱱ ᱛᱟᱞᱟ ᱢᱟᱞᱟ ᱨᱮ, ᱛᱟᱞᱟ ᱜᱟᱰᱟ ᱨᱮ ᱟᱞᱚᱵᱚᱱ ᱵᱟᱹᱜᱤᱭᱟᱠᱚ ᱢᱟ, ᱡᱟᱦᱟᱸ ᱠᱤ ᱩᱱᱠᱩ ᱟᱜᱟᱢ ᱫᱤᱱ ᱨᱮ ᱚᱥᱩᱵᱤᱫᱷᱟ ᱨᱮᱠᱚ ᱧᱩᱨᱩᱜᱼᱟ᱾ ᱞᱟᱛᱟᱨ ᱪᱟᱱᱟᱪ ᱨᱮᱞᱤᱧ ᱮᱢ ᱟᱠᱟᱫᱼᱟ᱾ ᱟᱪᱪᱷᱟ, ᱪᱮᱫ ᱞᱮᱠᱟ ᱵᱤᱱᱤᱰ ᱮᱢ ᱠᱮᱜᱼᱟ ᱵᱤᱱ? ᱟᱹᱰᱤ ᱵᱮᱥ ᱞᱤᱧ ᱮᱢ ᱟᱠᱟᱫᱼᱟ᱾ ᱢᱟᱱᱮ, ᱛᱤᱱᱟᱹᱜ ᱫᱤᱱ ᱠᱷᱚᱱ ᱯᱮ ᱚᱞᱚᱜ ᱠᱟᱱ ᱛᱟᱦᱮᱸᱫ ᱚᱞ ᱪᱤᱠᱤ? ᱚᱲᱟᱜ ᱠᱚᱨᱮ? ᱟᱹᱰᱤ ᱫᱤᱱ ᱠᱷᱚᱡ ᱞᱮ ᱚᱞ ᱟᱠᱟᱫᱼᱟ᱾ ᱟᱪᱪᱷᱟ, ᱟᱢᱟᱜ ᱩᱯᱨᱩᱢ ᱞᱟᱹᱭ ᱢᱮ᱾ ᱤᱧᱟᱹᱜ ᱧᱩᱛᱩᱢ ᱫᱚ ᱜᱟᱭᱚᱛᱨᱤ ᱦᱮᱢᱵᱨᱚᱢ᱾ ᱟᱹᱛᱩ ᱯᱤᱝᱜᱩ ᱯᱟᱴᱱᱟ᱾ ᱟᱪᱪᱷᱟ, ᱱᱚᱜᱼᱚᱭ ᱡᱮ ᱛᱮᱦᱮᱧ ᱵᱤᱱᱤᱰ ᱯᱮ ᱮᱢ ᱠᱮᱜᱼᱟ, ᱪᱮᱫ ᱞᱮᱠᱟ ᱵᱤᱱᱤᱰ ᱯᱮ ᱮᱢ ᱠᱮᱜᱼᱟ? ᱪᱮᱫ ᱪᱮᱫ ᱠᱚᱯᱮ, ᱢᱟᱱᱮ, ᱠᱚᱥᱪᱮᱱ ᱠᱚ ᱦᱮᱡ ᱞᱮᱱᱟ? ᱵᱤᱱᱤᱰ ᱫᱚ ᱱᱟᱯᱟᱭ ᱜᱮᱞᱮ ᱮᱢ ᱠᱮᱜᱼᱟ᱾ ᱠᱚᱥᱪᱮᱱ ᱦᱚᱸ ᱟᱹᱰᱤ ᱟᱸᱴᱟᱜ ᱫᱚ ᱵᱟᱝ, ᱥᱚᱦᱚᱡᱽ ᱫᱷᱟᱨᱟ ᱜᱮ ᱦᱮᱡ ᱞᱮᱱᱟ᱾ ᱟᱨ ᱯᱟᱛᱲᱟ ᱵᱮᱱᱟᱣ ᱠᱚᱠᱚ ᱵᱮᱱᱟᱣ ᱦᱚᱪᱚ ᱠᱮᱫ ᱯᱮᱭᱟ ᱪᱮ ᱵᱟᱝ? ᱯᱟᱛᱲᱟ ᱠᱚᱫᱚ ᱵᱟᱝ ᱜᱮ, ᱵᱟᱠᱚ ᱵᱮᱱᱟᱣ ᱦᱚᱪᱚ ᱟᱠᱟᱫ ᱞᱮᱭᱟ᱾ ᱠᱷᱟᱹᱞᱤ ᱚᱞ ᱜᱮ? ᱦᱳᱭ, ᱚᱞ ᱜᱮ᱾ ᱚᱠᱟ ᱪᱟᱱᱟᱪ ᱨᱮ ᱟᱢ ᱫᱚ? ᱪᱮᱛᱟᱱ ᱪᱟᱱᱟᱪ᱾ ᱪᱮᱛᱟᱱ ᱪᱟᱱᱟᱪ? ᱦᱳᱭ᱾ ᱟᱪᱪᱷᱟ, ᱢᱟᱲᱟᱝ ᱫᱚ ᱚᱠᱟᱨᱮ ᱵᱤᱱᱤᱰ ᱮᱢ ᱞᱮᱫᱟ? ᱢᱟᱲᱟᱝ ᱦᱚᱸ ᱱᱚᱰᱮ ᱜᱮ ᱛᱟᱦᱮᱸ ᱞᱮᱱ ᱞᱮ᱾ ᱚᱞ ᱪᱤᱠᱤ ᱛᱮ? ᱦᱳᱭ᱾ ᱱᱚᱝᱠᱟ ᱫᱚ ᱛᱤᱱᱟᱹᱜ ᱠᱞᱟᱥ? +2 ᱯᱷᱟᱥᱴ ᱤᱭᱟᱨ᱾ ᱟᱪᱪᱷᱟ, ᱚᱞ ᱪᱤᱠᱤ ᱪᱮᱫ ᱮᱢ ᱢᱮᱱᱟ? ᱚᱞ ᱪᱤᱠᱤ ᱤᱫᱤ ᱠᱟᱛᱮ ᱪᱮᱫ ᱢᱮᱱ ᱥᱟᱱᱟᱢᱟ? ᱡᱚᱛᱚ ᱦᱚᱲ ᱚᱞ ᱪᱤᱠᱤ ᱵᱚ ᱚᱞᱚᱜ ᱢᱟ, ᱟᱵᱚᱣᱟᱜ ᱡᱟᱱᱟᱢ ᱟᱲᱟᱝ ᱵᱚ ᱢᱟᱲᱟᱝ ᱥᱮᱫ ᱵᱚ ᱞᱟᱦᱟᱭ ᱢᱟ᱾ ᱵᱟᱝ ᱚᱞᱚᱜ ᱠᱚᱦᱚᱸ ᱵᱟᱵᱚ ᱞᱟᱹᱭ ᱟᱠᱚᱣᱟ ᱟᱨ ᱵᱚ ᱚᱞ ᱦᱚᱪᱚ ᱠᱚᱣᱟ ᱵᱚ᱾ ᱟᱪᱪᱷᱟ, ᱢᱟ ᱟᱢᱟᱜ ᱩᱯᱨᱩᱢ ᱠᱟᱹᱡ ᱞᱟᱹᱭ ᱢᱮ᱾ ᱤᱧ ᱫᱚ ᱱᱤᱨᱢᱚᱞᱟ ᱢᱟᱨᱰᱤ, ᱟᱹᱛᱩ ᱜᱩᱲᱥᱤᱸᱫᱟᱹ᱾ ᱱᱚᱰᱮ ᱫᱚ ᱵᱤᱱᱤᱰ ᱮᱢ ᱞᱤᱧ ᱦᱮᱡ ᱟᱠᱟᱱᱟ᱾ ᱛᱮᱦᱮᱧ ᱫᱚ ᱫᱚᱥᱟᱨ ᱫᱤᱱ ᱠᱟᱱᱟ, ᱦᱚᱞᱟ ᱞᱮ ᱮᱢ ᱠᱮᱜᱼᱟ, ᱛᱮᱦᱮᱧ ᱟᱨ ᱜᱟᱯᱟ ᱛᱟᱞᱮ ᱫᱚ ᱪᱟᱵᱟᱜᱼᱟ᱾ ᱵᱤᱱᱤᱰ ᱮᱢ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱵᱮᱥ ᱞᱤᱧ ᱵᱩᱡᱷᱟᱹᱣᱮᱫᱼᱟ᱾ ᱨᱟᱹᱥᱠᱟᱹ? ᱨᱟᱹᱥᱠᱟᱹ ᱜᱮᱞᱤᱧ ᱵᱩᱡᱷᱟᱹᱣᱮᱫᱼᱟ, ᱵᱮᱥ ᱜᱮᱞᱤᱧ ᱠᱚᱨᱟᱣ ᱟᱠᱟᱫᱼᱟ᱾ ᱟᱨ ᱵᱮᱥ ᱜᱮ ᱠᱚᱥᱪᱮᱱ ᱠᱚ ᱦᱤᱡᱩᱜ ᱠᱟᱱᱟ, ᱛᱚ ᱨᱟᱹᱥᱠᱟᱹ ᱜᱮᱞᱤᱧ ᱵᱩᱡᱷᱟᱹᱣᱮᱫᱼᱟ, ᱵᱮᱥ ᱜᱮᱞᱤᱧ ᱠᱚᱨᱟᱣ ᱟᱠᱟᱫᱼᱟ᱾ ᱚᱠᱟ ᱟᱥᱲᱟ ᱨᱮᱢ ᱚᱞᱚᱜ ᱠᱟᱱᱟ? ᱟᱹᱞᱤᱧ ᱫᱚ ᱵᱟᱵᱟ ᱛᱤᱞᱠᱟᱹ ᱚᱞ ᱤᱛᱩᱱ ᱟᱥᱲᱟ, ᱠᱟᱹᱥᱤᱯᱟᱲᱟ᱾ ᱟᱨ ᱪᱮᱫ ᱵᱤᱱ ᱞᱟᱹᱭᱟ, ᱥᱟᱸᱫᱮᱥ ᱪᱮᱫ ᱵᱤᱱ ᱮᱢᱟ? ᱥᱟᱸᱫᱮᱥ ᱫᱚ ᱱᱚᱣᱟ ᱞᱤᱧ ᱮᱢᱟ ᱡᱮ ᱡᱚᱛᱚ ᱦᱚᱲ ᱠᱚ, ᱟᱵᱚ ᱟᱹᱫᱤᱵᱟᱹᱥᱤ ᱦᱚᱲ ᱡᱚᱛᱚ ᱦᱚᱲ ᱚᱞᱪᱤᱠᱤ ᱠᱚ ᱪᱮᱫᱚᱜ ᱢᱟ᱾ ᱟᱵᱚᱣᱟᱜ ᱨᱟᱡᱽᱱᱤᱛᱤ ᱦᱚᱸ ᱵᱟᱠᱚ ᱵᱩᱡᱷᱟᱹᱣ, ᱢᱟᱱᱮ ᱟᱫᱚᱜ ᱠᱟᱱᱟ ᱛᱟᱵᱚᱱ, ᱚᱱᱟ ᱠᱚ ᱵᱚᱱ ᱵᱟᱧᱪᱟᱣ ᱫᱚᱦᱚᱭ ᱵᱟᱠᱷᱨᱟ ᱚᱞᱪᱤᱠᱤ ᱪᱮᱫᱚᱜ ᱫᱚ ᱱᱤᱦᱟᱹᱛᱤ ᱟᱵᱚᱥᱭᱚᱠ ᱢᱮᱱᱛᱮ ᱟᱹᱞᱤᱧ ᱢᱚᱱᱮᱭᱟ᱾ ᱚᱱᱟ ᱠᱷᱟᱹᱛᱤᱨ ᱡᱚᱛᱚ ᱦᱚᱲ ᱪᱮᱫᱚᱜ ᱫᱚᱨᱠᱟᱨ᱾ ᱩᱯᱨᱩᱢ ᱛᱟᱹᱵᱤᱱ ᱢᱟᱲᱟᱝ ᱮᱢᱚᱜ ᱵᱤᱱ᱾ ᱡᱚᱦᱟᱨ ᱜᱮ ᱥᱟᱱᱟᱢ ᱠᱚ᱾ ᱟᱹᱞᱤᱧ ᱢᱮᱜᱷᱨᱟᱭ ᱢᱟᱨᱰᱤ, ᱥᱚᱨᱮᱱ ᱤᱯᱤᱞ ᱚᱞ ᱤᱛᱩᱱ ᱟᱥᱲᱟ ᱨᱤᱱᱤᱡ ᱢᱟᱪᱮᱫ ᱠᱟᱱᱟᱞᱤᱧ᱾ ᱥᱚᱨᱠᱟᱨᱤ ᱢᱟᱪᱮᱫ ᱫᱚᱞᱤᱧ ᱵᱟᱝ ᱠᱟᱱᱟ, ᱯᱨᱟᱭᱵᱷᱮᱴ ᱚᱞᱪᱤᱠᱤ ᱢᱟᱪᱮᱫ ᱠᱟᱱᱟᱞᱤᱧ᱾ ᱟᱪᱪᱷᱟ, ᱱᱚᱰᱮ ᱛᱤᱱᱟᱹᱝ ᱜᱤᱫᱟᱹᱨ ᱠᱚ ᱮᱢ ᱠᱮᱜᱼᱟ? ᱚᱠᱟ ᱚᱠᱟ ᱪᱟᱱᱟᱪ ᱨᱮ ᱛᱤᱱᱟᱹᱝ ᱠᱚ ᱮᱢ ᱠᱮᱜᱼᱟ? ᱱᱚᱰᱮ ᱠᱚ ᱮᱢ ᱠᱮᱜᱼᱟ ᱡᱚᱛᱚ ᱛᱮ 59, ᱢᱮᱱ ᱞᱮᱠᱷᱟᱱ ᱫᱚ ᱡᱟᱦᱟᱸ ᱵᱚᱱ ᱢᱮᱛᱟᱜ ᱠᱟᱱᱟ 59᱾ ᱟᱨ ᱱᱚᱣᱟ ᱟᱥᱲᱟ ᱨᱮᱫᱚ ᱞᱳᱭᱟᱨ ᱥᱴᱮᱱᱰᱟᱨᱰ ᱠᱷᱚᱱ ᱯᱤᱡᱤ ᱦᱟᱹᱨᱤᱡ ᱞᱮ ᱮᱢ ᱦᱚᱪᱚ ᱟᱠᱟᱫ ᱠᱚᱣᱟ᱾ ᱟᱪᱪᱷᱟ, ᱯᱤᱡᱤ ᱨᱮ ᱛᱤᱱᱟᱹᱜ ᱥᱴᱩᱰᱮᱱᱴ ᱠᱚ ᱮᱢ ᱠᱮᱜᱼᱟ? ᱛᱤᱱᱟᱹᱜ? ᱯᱤᱡᱤ ᱨᱮᱫᱚ ᱵᱟᱨᱭᱟ ᱠᱤᱱ ᱮᱢ ᱟᱠᱟᱫᱼᱟ ᱱᱮᱥ ᱫᱚ᱾ ᱟᱪᱪᱷᱟ, ᱱᱚᱰᱮ ᱛᱤᱱᱟᱹᱜ ᱥᱮᱨᱢᱟ ᱦᱩᱭᱩᱜ ᱠᱟᱱᱟ ᱱᱚᱝᱠᱟ ᱯᱮ ᱥᱮᱱᱴᱟᱨ ᱦᱚᱪᱚᱭᱮᱫᱼᱟ? ᱱᱚᱰᱮ ᱫᱚ ᱱᱮᱥ ᱜᱮ ᱯᱩᱭᱞᱩ ᱥᱮᱱᱴᱟᱨ ᱫᱚ, ᱟᱨ ᱱᱚᱣᱟ ᱢᱟᱲᱟᱝ ᱠᱷᱚᱱ ᱫᱚ ᱫᱤᱨᱜᱷᱚ 22 ᱵᱚᱨᱥᱚ ᱦᱩᱭᱮᱱᱟ ᱦᱟᱱᱟ ᱨᱚᱜᱷᱩᱱᱟᱛᱷ ᱢᱚᱦᱟᱵᱤᱫᱽᱫᱟᱞᱚᱭ ᱠᱟᱫᱚᱰᱤᱭᱟᱹ, ᱡᱟᱦᱟᱸ ᱪᱤ ᱢᱚᱭᱩᱨᱵᱷᱚᱸᱡᱽ ᱡᱮᱞᱟ ᱨᱮ ᱯᱟᱲᱟᱜ ᱠᱟᱱᱟ, ᱚᱸᱰᱮ ᱞᱮ ᱮᱢ ᱦᱚᱪᱚᱭᱮᱫ ᱠᱚᱣᱟ᱾ ᱟᱫᱚ ᱱᱮᱥ ᱡᱟᱦᱳ ᱱᱚᱛᱮ ᱜᱤᱫᱽᱨᱟᱹ ᱠᱚ ᱥᱟᱸᱜᱮᱱ ᱦᱤᱥᱟᱹᱵ ᱛᱮ, ᱟᱫᱚ ᱱᱮᱥ ᱱᱚᱰᱮ ᱞᱮ ᱥᱮᱱᱴᱟᱨ ᱠᱮᱜᱼᱟ᱾ ᱟᱨ ᱪᱮᱫ ᱵᱤᱱ ᱢᱮᱱᱟ ᱱᱚᱣᱟ ᱡᱮ ᱵᱤᱱᱤᱰ ᱦᱩᱭᱱᱟ ᱛᱟᱯᱮ ᱛᱮᱦᱮᱧ, ᱱᱚᱣᱟ ᱤᱫᱤ ᱠᱟᱛᱮ? ᱛᱚ ᱵᱤᱱᱤᱰ ᱦᱩᱭᱱᱟ, ᱡᱟᱦᱟᱸ ᱟᱹᱰᱤ ᱨᱟᱹᱥᱠᱟᱹ ᱥᱟᱛᱞᱟᱜ ᱜᱮᱞᱤᱧ ᱵᱩᱡᱷᱟᱹᱣ ᱠᱮᱜᱼᱟ᱾ ᱟᱨ ᱜᱤᱫᱽᱨᱟᱹ ᱠᱚᱦᱚᱸ ᱟᱹᱰᱤ ᱱᱟᱯᱟᱭ ᱜᱮᱠᱚ ᱮᱢ ᱠᱮᱜᱼᱟ᱾ ᱟᱨ ᱟᱹᱞᱤᱧ ᱦᱚᱸ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱨ ᱱᱤᱱᱟᱹᱜ ᱟᱹᱞᱤᱧ ᱥᱚᱱᱫᱮᱥ ᱮᱢ ᱥᱟᱱᱟᱭᱮᱫ ᱞᱤᱧᱟ, ᱡᱟᱦᱟᱸ ᱜᱮ ᱚᱞᱪᱤᱠᱤ ᱚᱠᱚᱭ ᱠᱚ ᱵᱟᱵᱚᱱ ᱫᱩᱞᱟᱹᱲᱟᱜ ᱠᱟᱱᱟ, ᱫᱩᱞᱟᱹᱲ ᱜᱮᱭᱟᱵᱚᱱ᱾ ᱟᱨ ᱚᱠᱚᱭ ᱚᱞᱪᱤᱠᱤ ᱛᱮ ᱡᱩᱫᱤ ᱵᱟᱵᱚᱱ ᱚᱞᱚᱜ ᱠᱟᱱᱟ, ᱚᱞᱚᱜ ᱜᱮᱭᱟᱵᱚᱱ᱾ ᱟᱨ ᱱᱤᱛᱚᱜ ᱡᱮᱦᱮᱛᱩ ᱚᱞᱪᱤᱠᱤ ᱛᱮ ᱟᱹᱰᱤᱜᱟᱱ ᱢᱟᱲᱟᱝ ᱥᱮᱫ ᱟᱵᱚ ᱞᱟᱦᱟᱜ ᱨᱮᱭᱟᱜ ᱱᱤᱛᱚᱜ ᱦᱚᱠᱫᱟᱨ ᱚᱫᱷᱤᱠᱟᱨ ᱢᱮᱱᱟᱜᱼᱟ, ᱚᱱᱟ ᱤᱫᱤ ᱠᱟᱛᱮᱫ ᱥᱟᱱᱟᱢ ᱠᱚᱜᱮ ᱚᱞᱪᱤᱠᱤ ᱵᱚᱱ ᱚᱞᱚᱜᱼᱟ᱾ ᱚᱠᱚᱭ ᱠᱚ ᱵᱟᱠᱚ ᱚᱞᱚᱜ ᱠᱟᱱᱟ, ᱩᱱᱠᱩ ᱠᱚᱵᱚᱱ ᱪᱮᱫ ᱠᱚᱣᱟ᱾ ᱱᱮᱜᱼᱮ ᱱᱤᱭᱟᱹ ᱜᱮ ᱟᱹᱞᱤᱧᱟᱜ ᱥᱚᱱᱫᱮᱥ᱾ ᱴᱷᱤᱠ ᱜᱮᱭᱟ, ᱟᱹᱰᱤ ᱥᱟᱨᱦᱟᱣ᱾ ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱨᱮ, ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱨᱮ᱾ ᱥᱮᱫᱟ ᱵᱟᱵᱚᱱ ᱨᱟᱜᱟ ᱫᱟᱫᱟ, ᱟᱢ ᱚᱱᱟ ᱧᱮᱞᱛᱮ᱾ ᱟᱱᱚᱱᱫᱯᱩᱨ ᱠᱷᱚᱱ ᱥᱩᱥᱟᱱᱛ ᱥᱚᱨᱮᱱᱟᱜ ᱨᱤᱯᱳᱨᱴ ᱟᱨ ᱥᱟᱦᱟᱨᱵᱚᱲᱟ ᱠᱷᱚᱱᱟᱜ ᱨᱚᱢᱮᱥ ᱥᱚᱨᱮᱱᱟᱜ ᱨᱤᱯᱳᱨᱴ, ᱦᱚ ᱥᱟᱱᱛᱟᱲᱤ ᱱᱤᱭᱩᱡᱽ᱾